ᱯᱟᱴᱨᱟᱧ ᱥᱮᱴᱮᱨ ᱠᱟᱱᱟ ᱟᱹᱫᱤᱵᱟᱹᱥᱤ ᱥᱚᱢᱢᱮᱞᱚᱱ ᱨᱮ᱾ ᱟᱨ ᱱᱚᱰᱮ RJD ᱠᱟᱨᱭᱟᱞᱚᱭ ᱞᱮ ᱪᱟᱞᱟᱜ ᱠᱟᱱᱟ᱾ ᱱᱚᱰᱮ ᱨᱮᱞᱤ ᱠᱟᱫᱟ ᱠᱚ ᱟᱹᱫᱤᱵᱟᱹᱥᱤ ᱦᱚᱲ, ᱡᱮ ᱵᱤᱦᱟᱨ ᱨᱮᱱ, ᱯᱩᱨᱟᱹ ᱵᱤᱦᱟᱨ ᱨᱮᱱ ᱜᱚᱜᱚ ᱵᱟᱵᱟ ᱵᱚᱭᱦᱟ ᱢᱤᱥᱨᱟ ᱠᱚ ᱦᱮᱡ ᱟᱠᱟᱱᱟ ᱱᱚᱰᱮ᱾ ᱟᱨ ᱪᱮᱫ ᱵᱤᱥᱚᱭ ᱛᱮᱠᱚ ᱦᱮᱡ ᱟᱠᱟᱱᱟ, ᱟᱹᱫᱤᱵᱟᱹᱥᱤ ᱥᱚᱢᱢᱮᱞᱚᱱ ᱠᱚ ᱵᱮᱱᱟᱣ ᱠᱟᱫᱟ᱾ ᱟᱫᱚ ᱚᱱᱟᱜᱮ ᱢᱤᱫᱴᱮᱱ ᱜᱚᱢᱠᱮ ᱢᱮᱱᱟᱭᱟ, ᱩᱱᱤ ᱜᱮ ᱠᱩᱞᱤᱭᱮᱭᱟ ᱪᱮᱫ ᱵᱤᱥᱚᱭ ᱛᱮ ᱱᱚᱰᱮ ᱯᱮ ᱩᱱᱟᱹᱜ ᱯᱮ ᱵᱷᱤᱲ ᱯᱮ ᱡᱟᱢᱟᱣ ᱠᱟᱫᱟ᱾ ᱜᱚᱢᱠᱮ, ᱟᱪᱪᱷᱟ, ᱱᱚᱰᱮ ᱟᱹᱫᱤᱵᱟᱹᱥᱤ ᱥᱚᱢᱢᱮᱞᱚᱱ ᱯᱮ ᱦᱚᱦᱚ ᱟᱠᱟᱫ, ᱟᱭᱢᱟ ᱞᱮᱠᱟᱱ ᱦᱚᱲ ᱯᱮ, ᱟᱭᱢᱟ ᱨᱟᱡᱽ, ᱟᱭᱢᱟ ᱮᱱᱛᱮ ᱱᱤᱭᱟᱹ ᱡᱤᱞᱟᱹ ᱠᱷᱚᱱ ᱯᱮ ᱦᱮᱡ ᱟᱠᱟᱱᱟ, ᱵᱤᱦᱟᱨ ᱠᱷᱚᱱ᱾ ᱛᱚ ᱪᱮᱫ ᱠᱟᱨᱚᱱ ᱛᱮ ᱱᱚᱰᱮ ᱯᱮ ᱦᱮᱡ ᱟᱠᱟᱱᱟ, ᱱᱟᱥᱮ ᱰᱤᱴᱮᱞ ᱛᱮᱢ ᱞᱟᱹᱭ ᱠᱮᱭᱟ? ᱟᱞᱮ ᱫᱚ ᱵᱤᱥᱮᱥ ᱠᱟᱭᱛᱮ 32 ᱡᱤᱞᱟᱹ ᱨᱮᱱ ᱦᱚᱲ ᱞᱮ ᱡᱟᱨᱣᱟ ᱟᱠᱟᱱᱟ᱾ ᱦᱮᱸ᱾ ᱟᱨ ᱟᱥᱚᱞ ᱟᱥᱚᱞ ᱢᱩᱠᱷᱭᱚ ᱢᱩᱠᱷᱭᱚ ᱠᱟᱨᱡᱚᱠᱚᱨᱛᱟ ᱠᱚ, ᱦᱮᱸ᱾ ᱟᱵᱚᱨᱮᱱ ᱱᱤᱛᱚᱜ ᱚᱠᱚᱭ ᱥᱚᱨᱠᱟᱨ ᱦᱮᱱᱟᱭ, ᱟᱨ ᱡᱟᱹᱥᱛᱤ ᱠᱟᱭᱛᱮ ᱩᱯ ᱢᱩᱠᱷᱭᱚᱢᱚᱱᱛᱨᱤ, ᱦᱮᱸ᱾ ᱢᱟᱱᱚᱛᱟᱱ ᱛᱮᱡᱚᱥᱣᱤ ᱵᱟᱹᱵᱩ, ᱦᱮᱸ᱾ ᱩᱱᱤ ᱴᱷᱮᱱ ᱟᱵᱚ ᱦᱚᱲ ᱦᱚᱯᱚᱱᱟᱜ ᱚᱠᱟ ᱫᱚ ᱢᱟᱛᱨᱚ, ᱦᱮᱸ᱾ ᱵᱤᱦᱟᱨ ᱨᱮ 1% ᱜᱮᱠᱚ ᱮᱢ ᱟᱠᱟᱣᱟᱫ ᱵᱚᱱ, ᱦᱮᱸ᱾ ᱚᱱᱟ ᱫᱚ 7.5% ᱪᱤᱠᱟᱛᱮ ᱠᱚ ᱮᱢᱟᱣᱟᱵᱚᱱ, ᱦᱮᱸ᱾ ᱚᱱᱟ ᱨᱮᱱᱟᱜ ᱠᱩᱨᱩᱢᱩᱴᱩ ᱟᱨ ᱯᱚᱱᱛᱷᱟ ᱠᱟᱱ ᱛᱟᱞᱮᱭᱟ᱾ ᱦᱮᱸ᱾ ᱵᱤᱦᱟᱨ ᱟᱨ ᱡᱷᱟᱲᱠᱷᱚᱸᱰ ᱵᱚᱫᱚᱞ ᱠᱟᱛᱮ ᱵᱟᱫ ᱯᱟᱹᱦᱤᱞ ᱫᱚᱢ ᱜᱮ ᱱᱚᱣᱟ ᱦᱚᱲ ᱦᱚᱯᱚᱱᱟᱜ ᱥᱚᱢᱢᱮᱞᱚᱱ ᱦᱩᱭᱩᱜ ᱠᱟᱱᱟ, ᱦᱮᱸ᱾ ᱚᱠᱟ ᱫᱚ ᱱᱚᱣᱟ ᱥᱚᱢᱢᱮᱞᱚᱱ ᱫᱚ ᱦᱚᱲ ᱦᱚᱯᱚᱱᱟᱜ ᱚᱠᱟ ᱦᱚᱠ ᱟᱨ ᱚᱫᱷᱤᱠᱟᱨ ᱠᱟᱱ, ᱚᱱᱟ ᱠᱚᱭ ᱟᱨ ᱟᱲᱟᱝ ᱨᱟᱠᱟᱵ ᱞᱟᱹᱜᱤᱫ ᱛᱮᱜᱮ ᱱᱚᱣᱟ ᱠᱩᱨᱩᱢᱩᱴᱩ ᱫᱚ ᱢᱮᱱᱟᱜ ᱛᱟᱞᱮᱭᱟ᱾ ᱚ᱾ ᱱᱤᱭᱟᱹ ᱫᱚ ᱚᱠᱚᱭ ᱴᱷᱮᱡ ᱯᱮ ᱱᱚᱰᱮ ᱯᱮ ᱦᱮᱡ ᱟᱠᱟᱱᱟ? ᱟᱵᱮ ᱚᱠᱚᱭ ᱯᱟᱨᱴᱤ ᱠᱷᱚᱡ? ᱟᱞᱮ ᱫᱚ ᱯᱟᱨᱴᱤ RJD ᱥᱮᱫ ᱠᱷᱚᱡ ᱞᱮ ᱦᱮᱡ ᱟᱠᱟᱱᱟ᱾ RJD ᱱᱚᱣᱟ ᱨᱮᱫᱚ ᱚᱱᱩᱥᱩᱪᱤᱛ ᱡᱚᱱᱡᱟᱛᱤ ᱟᱭᱳᱜᱽ ᱥᱚᱫᱚᱥᱭᱚ ᱥᱣᱤᱴᱤ ᱥᱤᱢᱟ ᱦᱮᱢᱵᱨᱚᱢ, ᱚᱠᱚᱭ ᱫᱚ ᱯᱩᱨᱵᱚ ᱨᱮ ᱠᱟᱴᱚᱨᱤᱭᱟ ᱵᱤᱫᱷᱟᱱ ᱥᱚᱵᱷᱟ ᱠᱷᱚᱡ ᱵᱤᱫᱷᱟᱭᱚᱠ ᱦᱚᱸᱭ ᱛᱟᱦᱮᱸ ᱠᱟᱱ, ᱟᱫᱚ ᱱᱤᱛᱚᱜ ᱚᱱᱩᱥᱩᱪᱤᱛ ᱡᱚᱱᱡᱟᱛᱤ ᱥᱚᱫᱚᱥᱭᱚ ᱠᱟᱱᱛᱮ, ᱦᱮᱸ᱾ ᱟᱨ ᱟᱞᱮ ᱩᱱᱤ ᱴᱷᱮᱱ ᱞᱮ ᱨᱚᱲ ᱨᱟᱠᱟᱵ ᱠᱮᱫ ᱛᱮ ᱱᱚᱣᱟ ᱩᱱᱤ ᱜᱚᱲᱚᱣᱟᱭ ᱟᱨ ᱟᱞᱮ ᱠᱚᱣᱟᱜ ᱚᱠᱟ ᱢᱟᱝ ᱠᱟᱱ, ᱚᱱᱟ ᱢᱟᱝ ᱠᱚᱢ ᱥᱮ ᱠᱚᱢ ᱩᱯ ᱢᱩᱠᱷᱭᱚᱢᱚᱱᱛᱨᱤ ᱫᱚ ᱟᱞᱮᱭᱟᱜ ᱨᱚᱲ ᱨᱟᱠᱟᱵ, ᱭᱟᱱᱤ ᱠᱤ 1% ᱠᱷᱚᱱ 7.5% ᱟᱨᱚᱠᱥᱚᱱ ᱮ ᱮᱢᱟᱣᱟᱞᱮ᱾ ᱚᱱᱟ ᱥᱟᱶ ᱥᱟᱶᱛᱮ ᱟᱹᱫᱤᱵᱟᱹᱥᱤ ᱥᱟᱢᱩᱫᱟᱭᱤᱠ ᱵᱷᱚᱵᱚᱱ ᱵᱟᱹᱱᱩᱜᱼᱟ ᱯᱟᱴᱱᱟ ᱨᱮ, ᱦᱮᱸ᱾ ᱚᱠᱟ ᱫᱚ ᱟᱵᱚᱨᱮᱱ ᱦᱚᱲ ᱦᱚᱯᱚᱱ ᱠᱚ ᱡᱤᱨᱟᱹᱜ ᱞᱟᱹᱜᱤᱫ ᱛᱮ ᱠᱟᱹᱴᱤᱡ ᱦᱚᱸ ᱟᱣᱛᱟᱱ ᱵᱟᱹᱱᱩᱜ ᱛᱟᱠᱚᱣᱟ᱾ ᱦᱮᱸ᱾ ᱟᱨ ᱚᱱᱟ ᱥᱟᱶ ᱥᱟᱶᱛᱮ ᱵᱤᱫᱷᱟᱱ ᱥᱚᱵᱷᱟ ᱨᱮᱦᱚᱸ, ᱦᱮᱸ᱾ ᱢᱤᱫᱴᱟᱝ ᱥᱤᱴ ᱦᱚᱲ ᱦᱚᱯᱚᱱ ᱠᱚᱠᱚ ᱧᱟᱢ, ᱦᱮᱸ᱾ ᱚᱱᱮ ᱚᱱᱟ ᱯᱮᱭᱟ ᱟᱥᱚᱞ ᱡᱤᱱᱤᱥ ᱨᱮᱱᱟᱜ ᱢᱟᱝ ᱠᱷᱟᱹᱛᱤᱨ ᱛᱮ ᱠᱚᱭ ᱟᱨᱚᱡᱽ ᱞᱟᱹᱜᱤᱫ ᱛᱮ ᱩᱱᱤ ᱴᱷᱮᱱ ᱞᱮ ᱦᱮᱡ ᱥᱮᱴᱮᱨ ᱠᱟᱱᱟ᱾ ᱟᱹᱰᱤ ᱵᱟᱹᱲᱤᱭᱟᱹ ᱠᱟᱛᱷᱟ᱾ ᱟᱨᱦᱚᱸ ᱠᱚ ᱢᱩᱫᱽᱫᱟ ᱢᱮᱱᱟᱜ ᱜᱮᱭᱟ ᱵᱚᱞᱮ᱾ ᱟᱨ ᱪᱮᱫ, ᱟᱪᱪᱷᱟ, ᱢᱮᱱ ᱢᱩᱫᱽᱫᱟ ᱠᱟᱱᱟ ᱜᱚᱢᱠᱮ? ᱟᱨ ᱱᱚᱣᱟ ᱠᱚ ᱢᱩᱫᱽᱫᱟ ᱨᱮ ᱡᱮᱭᱥᱮ ᱜᱚᱢᱠᱮ ᱞᱟᱹᱭ ᱠᱮᱫ ᱛᱟᱵᱚᱱᱟ ᱵᱚᱞᱮ 7.5%, ᱦᱮᱸ᱾ ᱵᱤᱞᱠᱩᱞ 38 ᱡᱮᱞᱟ ᱨᱮ ᱢᱟᱱᱮ ᱟᱵᱚ ᱟᱹᱫᱤᱵᱟᱹᱥᱤ ᱢᱮᱱᱟᱜ ᱵᱚᱱᱟ᱾ ᱦᱮᱸ᱾ ᱛᱚ ᱚᱱᱟ ᱟᱫᱷᱟᱨ ᱛᱮ 7.5% ᱟᱵᱚ ᱦᱳᱱᱟ ᱪᱟᱦᱤᱭᱮ᱾ ᱟᱨᱟᱠᱥᱚᱱ᱾ ᱱᱚᱠᱨᱤ ᱠᱚ, ᱪᱟᱹᱠᱨᱤ ᱠᱚ, ᱦᱮᱸ, ᱦᱮᱸ᱾ ᱪᱮ ᱟᱨᱦᱚᱸ ᱥᱟᱱᱟᱢ ᱵᱤᱵᱷᱟᱜᱽ ᱨᱮ ᱵᱚᱞᱮ ᱟᱵᱚ ᱠᱚᱨᱮᱱ ᱦᱚᱲ ᱠᱚ ᱵᱚᱞᱮ, ᱡᱮᱭᱥᱮ ᱱᱤᱛ ᱟᱞᱮ ᱢᱮᱱᱟᱜ ᱞᱮᱭᱟ, ᱛᱚ ᱟᱞᱮ ᱦᱤᱡᱩᱜ ᱫᱤᱱ ᱫᱚ ᱟᱨᱚ ᱜᱤᱫᱽᱨᱟᱹ ᱯᱤᱫᱽᱨᱟᱹ ᱠᱚ, ᱛᱚ ᱚᱱᱟ ᱨᱮᱱᱟᱜ ᱟᱨᱟᱠᱥᱚᱱ ᱠᱚ ᱧᱟᱢ᱾ ᱟᱨ ᱟᱵᱚ ᱚᱠᱟ ᱞᱟᱦᱟ ᱠᱷᱚᱡ ᱠᱚ ᱮᱲᱮ ᱟᱹᱜᱩ ᱟᱠᱟᱫ ᱵᱚᱱ, ᱚᱱᱟ ᱟᱫᱷᱟᱨ ᱛᱮ ᱟᱵᱚ ᱥᱮ ᱢᱩᱞ ᱱᱤᱵᱟᱥᱤ ᱠᱟᱱᱟ ᱵᱚᱱ ᱱᱚᱣᱟ ᱵᱷᱟᱨᱚᱛ ᱫᱤᱥᱚᱢ ᱨᱮᱱ᱾ ᱦᱮᱸ᱾ ᱛᱚ ᱚᱱᱟ ᱟᱫᱷᱟᱨ ᱛᱮ ᱟᱵᱚ ᱚᱱᱟ ᱟᱨᱟᱠᱥᱚᱱ, ᱚᱱᱟ ᱥᱩᱵᱤᱫᱷᱟ ᱵᱚᱱ ᱧᱟᱢ ᱫᱟᱲᱮ, ᱚᱱᱟ ᱞᱟᱹᱜᱤᱫ ᱱᱚᱣᱟ ᱞᱟᱹᱲᱦᱟᱹᱭ ᱫᱚ ᱪᱟᱞᱟᱜ ᱠᱟᱱᱟ᱾ ᱚᱱᱟ ᱠᱚ ᱢᱮᱱ ᱟᱠᱟᱫ, ᱚᱞᱚᱜ ᱯᱟᱲᱦᱟᱜ ᱢᱟ ᱟᱹᱰᱤ ᱢᱟ ᱢᱮᱱᱟᱜ ᱜᱮ, ᱞᱮᱠᱤᱱ ᱞᱟᱹᱲᱦᱟᱹᱭ ᱞᱟᱹᱜᱤᱫ ᱫᱚ ᱢᱤᱫ ᱵᱟᱨ ᱪᱮ ᱥᱟᱱᱟᱢ ᱦᱚᱲ ᱜᱮ ᱮᱠᱡᱩᱴ ᱛᱟ, ᱟᱹᱫᱤᱵᱟᱹᱥᱤ ᱥᱟᱱᱛᱟᱞ ᱭᱟ ᱛᱤᱱᱟᱹᱜ ᱵᱚ ᱦᱤᱡᱩᱜ ᱠᱟᱱᱟ ᱟᱹᱫᱤᱵᱟᱹᱥᱤ ᱨᱮ, ᱥᱟᱱᱟᱢ ᱠᱚ ᱵᱚᱞᱮ ᱮᱠᱡᱩᱴ ᱛᱟ ᱦᱳᱱᱟ ᱪᱟᱦᱤᱭᱮ᱾ ᱟᱨ ᱱᱤᱭᱟᱹ ᱫᱚ ᱵᱟᱝ ᱵᱚᱞᱮ ᱚᱞᱚᱜ ᱯᱟᱲᱦᱟᱣ ᱠᱟᱱ ᱠᱷᱟᱡ ᱫᱚ ᱤᱧ ᱫᱚᱧ ᱫᱩᱲᱩᱵ ᱠᱟᱹᱱᱟᱹᱧ, ᱱᱚᱠᱨᱤ ᱪᱟᱹᱠᱨᱤ ᱫᱟᱹᱧ, ᱚᱱᱠᱟ ᱫᱚ ᱵᱟᱝ᱾ ᱱᱚᱣᱟ ᱫᱚ ᱱᱚᱠᱨᱤ ᱪᱟᱹᱠᱨᱤ ᱦᱚᱲ ᱦᱚᱸ ᱥᱟᱯᱳᱨᱴ ᱞᱮᱠ ᱠᱟᱱ ᱛᱟᱠᱚᱣᱟ ᱡᱮ ᱚᱠᱟ ᱠᱚᱨᱮ ᱟᱞᱮᱨᱮᱱ ᱵᱚᱭᱦᱟ ᱢᱮᱱᱟᱜ ᱠᱚᱣᱟ, ᱥᱮ ᱟᱹᱫᱤᱵᱟᱹᱥᱤ ᱦᱳᱥᱴᱮᱞ ᱦᱚᱸ ᱯᱨᱚᱛᱮᱠ ᱡᱮᱞᱟ ᱨᱮ ᱦᱳᱱᱟ ᱪᱟᱦᱤᱭᱮ᱾ ᱦᱮᱸ, ᱛᱚᱵᱮ ᱩᱱᱠᱩ ᱯᱟᱲᱦᱟᱜ ᱞᱟᱹᱜᱤᱫ ᱪᱮ ᱛᱮᱭᱟᱨᱤ ᱞᱟᱹᱜᱤᱫ ᱠᱚ ᱧᱟᱢᱟ ᱢᱚᱠᱟ, ᱛᱮ ᱞᱟᱦᱟ ᱥᱮᱫ ᱩᱱᱠᱩ ᱠᱚ ᱞᱟᱦᱟ ᱫᱟᱲᱮᱭᱟᱜᱼᱟ᱾ ᱛᱚ ᱱᱚᱝᱠᱟ ᱜᱮ ᱟᱞᱮ ᱦᱚᱸ ᱱᱚᱜᱼᱚᱭ ᱯᱟᱦᱟᱞ ᱟᱠᱟᱫᱼᱟ ᱡᱮ ᱟᱨᱟᱠᱥᱚᱱ ᱫᱚ ᱟᱹᱰᱤ ᱡᱟᱹᱨᱩᱲ ᱠᱟᱱᱟ᱾ ᱟᱨᱟᱠᱥᱚᱱ ᱚᱡᱮ ᱛᱮᱜᱮ ᱟᱞᱮ ᱫᱚ ᱥᱟᱱᱟᱢ ᱡᱟᱭᱜᱟ ᱨᱮ ᱟᱵᱚᱨᱮᱱ ᱟᱹᱫᱤᱵᱟᱹᱥᱤ ᱦᱚᱲ ᱠᱚ ᱫᱩᱲᱩᱵ ᱛᱤᱸᱜᱩ ᱠᱟᱛᱮ ᱥᱟᱱᱟᱢᱟᱜ ᱠᱚ ᱵᱷᱟᱹᱞᱟᱹᱭ ᱠᱚ ᱠᱟᱹᱢᱤ ᱫᱟᱲᱮᱭᱟᱜᱼᱟ᱾ ᱟᱫᱚ ᱱᱚᱣᱟ ᱠᱚ ᱢᱮᱱ ᱠᱟᱛᱮ ᱜᱮ ᱟᱞᱮ ᱱᱚᱜᱼᱚᱭ ᱞᱮ ᱠᱩᱨᱩᱢᱩᱴᱩ ᱟᱠᱟᱫᱼᱟ, ᱥᱟᱱᱟᱢ ᱜᱚᱢᱠᱮ ᱠᱚᱞᱮ ᱦᱮᱡ ᱟᱠᱟᱱᱟ, ᱵᱚᱭᱦᱟ ᱢᱤᱥᱨᱟ ᱠᱚ᱾ ᱟᱞᱮ ᱫᱚ ᱠᱚᱴᱚᱨᱤᱭᱟ ᱵᱤᱫᱷᱟᱱ ᱥᱚᱵᱷᱟ ᱠᱷᱚᱱ ᱞᱮ ᱦᱮᱡ ᱟᱠᱟᱱᱟ᱾ ᱛᱚ ᱱᱚᱣᱟ ᱠᱚ ᱪᱮᱫ ᱟᱹᱛᱩ? ᱟᱞᱮ ᱫᱚ ᱵᱟᱜᱷᱣᱟ ᱱᱚᱣᱟᱰᱤ, ᱰᱩᱢᱨᱤᱭᱟ ᱯᱟᱹᱨᱤᱥ᱾ ᱦᱮᱸ, ᱪᱮᱫ ᱧᱩᱛᱩᱢ ᱠᱟᱱ ᱛᱟᱢᱟ? ᱤᱧ ᱫᱚ ᱥᱚᱱᱛᱳᱥ ᱦᱮᱢᱵᱨᱚᱢ᱾ ᱦᱮᱸ᱾ ᱟᱪᱪᱷᱟ ᱜᱚᱢᱠᱮ, ᱞᱟᱦᱟᱛᱮ ᱟᱸᱡᱚᱢ ᱧᱟᱢᱚᱜ ᱠᱟᱱ ᱛᱟᱦᱮᱸᱫ ᱱᱤᱝᱠᱟ ᱟᱵᱚᱣᱟᱜ ᱟᱹᱫᱤᱵᱟᱹᱥᱤᱭᱟᱜ ᱱᱚᱰᱮ ᱵᱤᱦᱟᱨ ᱨᱮ 10% ᱟᱨᱟᱠᱥᱚᱱ ᱛᱟᱦᱮᱸ ᱠᱟᱱᱟ᱾ ᱦᱮᱸ᱾ ᱟᱫᱚ ᱚᱠᱚᱭ ᱱᱤᱭᱟᱹ ᱫᱚᱭ ᱜᱷᱟᱴᱟᱣ ᱦᱚᱪᱚ ᱠᱮᱫᱟ? ᱱᱚᱣᱟ ᱨᱮᱱᱟᱜ ᱫᱚ ᱠᱳᱭ ᱯᱨᱚᱛᱭᱚᱠ ᱯᱨᱚᱢᱟᱱ ᱫᱚ ᱵᱟᱹᱱᱩᱜ ᱛᱟᱞᱮᱭᱟ, ᱞᱮᱠᱤᱱ ᱱᱤᱭᱟᱹ ᱜᱮ ᱢᱮᱱᱟᱜᱼᱟ ᱵᱚᱞᱮ ᱟᱵᱚᱨᱮᱱ ᱦᱚᱲ ᱞᱟᱦᱟ ᱥᱮᱫ ᱥᱟᱹᱦᱤ ᱨᱩᱯ ᱛᱮ ᱱᱚᱣᱟ ᱨᱮ ᱵᱟᱠᱚ ᱢᱮᱫ ᱞᱩᱛᱩᱨᱟᱜ ᱠᱟᱱ ᱠᱷᱟᱱ ᱛᱮᱜᱮ ᱚᱱᱟ ᱫᱚᱠᱚ ᱮᱲᱮ ᱟᱠᱟᱫ ᱵᱚᱱᱟ᱾ ᱟᱪᱪᱷᱟ᱾ ᱞᱮᱠᱤᱱ ᱱᱤᱛᱚᱜ ᱥᱟᱱᱟᱢ ᱪᱷᱮᱛᱨᱮ, ᱟᱛᱳ ᱨᱮ, ᱜᱟᱶᱛᱟ ᱨᱮᱢ ᱧᱮᱞ ᱫᱟᱲᱮᱭᱟᱜᱼᱟ, ᱠᱚᱲᱟ ᱠᱟᱱ ᱠᱩᱲᱤ ᱠᱟᱱ ᱥᱟᱱᱟᱢ ᱪᱷᱮᱛᱨᱮ ᱚᱞᱚᱜ ᱯᱟᱲᱦᱟᱜ ᱛᱮᱠᱚ ᱞᱟᱦᱟᱭᱮᱱᱟ᱾ ᱦᱮᱸ᱾ ᱞᱮᱠᱤᱱ ᱩᱱᱠᱩ ᱟᱨᱟᱠᱥᱚᱱ ᱵᱟᱝ ᱚᱡᱮ ᱛᱮ ᱟᱵᱚᱣᱟᱜ ᱱᱚᱠᱨᱤ ᱪᱟᱹᱠᱨᱤ ᱭᱟ ᱥᱟᱱᱟᱢ ᱵᱤᱵᱷᱟᱜᱽ ᱨᱮ ᱩᱱᱠᱩ ᱵᱟᱠᱚ ᱫᱩᱲᱩᱵ ᱛᱤᱸᱜᱩ ᱫᱟᱲᱮᱭᱟᱜ ᱠᱟᱱᱟ᱾ ᱚᱠᱟ ᱞᱮᱠᱟᱛᱮ ᱟᱵᱚ ᱟᱹᱫᱤᱵᱟᱹᱥᱤᱭᱟᱜ ᱠᱟᱹᱢᱤ ᱞᱟᱦᱟ ᱥᱮᱫ ᱵᱟᱝ ᱦᱩᱭ ᱫᱟᱲᱮᱭᱟᱜ ᱠᱟᱱᱟ ᱟᱨ ᱥᱟᱨ ᱥᱩᱵᱤᱫᱷᱟ ᱵᱟᱵᱚᱱ ᱧᱟᱢ ᱫᱟᱲᱮᱭᱟᱜ ᱠᱟᱱᱟ, ᱪᱤᱠᱟᱹᱛᱮ ᱟᱨᱚ ᱵᱚᱱ ᱛᱟᱭᱱᱚᱢ ᱪᱟᱞᱟᱜ ᱠᱟᱱᱟ᱾ ᱚᱱᱟ ᱛᱮᱜᱮ ᱱᱚᱣᱟ ᱫᱚ ᱥᱚᱨᱠᱟᱨ ᱴᱷᱮᱱ ᱢᱟᱝ ᱢᱮᱱᱟᱜᱼᱟ ᱵᱚᱞᱮ ᱥᱟᱱᱟᱢ ᱵᱤᱵᱷᱟᱜᱽ ᱨᱮ ᱟᱨᱟᱠᱥᱚᱱ ᱵᱟᱲᱦᱟᱣ ᱟᱫᱷᱟᱨ ᱛᱮ ᱟᱞᱮ ᱠᱟᱹᱢᱤ ᱮᱢᱟᱣᱞᱮᱢ ᱟᱨ ᱟᱞᱮ ᱦᱚᱸ ᱥᱚᱨ ᱥᱚᱢᱯᱚᱱ ᱵᱤᱦᱟᱨ ᱫᱤᱥᱚᱢ ᱨᱮ ᱫᱚᱦᱚ ᱠᱟᱞᱮ ᱢᱮ᱾ ᱟᱪᱪᱷᱟ ᱜᱚᱢᱠᱮ, ᱱᱚᱰᱮ ᱡᱚ ᱫᱮᱦᱟᱛ ᱨᱮ ᱦᱮᱱᱟᱜ ᱠᱚᱣᱟ ᱟᱵᱚ ᱦᱚᱲ, ᱩᱱᱠᱩ ᱪᱮᱫ ᱥᱟᱸᱫᱮᱥ ᱮᱢᱟ ᱠᱚᱣᱟ? ᱱᱩᱠᱩ ᱱᱤᱭᱟᱹᱜᱮ ᱥᱟᱸᱫᱮᱥ ᱤᱧ ᱮᱢᱟ ᱠᱚᱣᱟ ᱵᱚᱞᱮ ᱛᱤᱱᱟᱹᱜ ᱵᱤ ᱜᱤᱫᱟᱹᱨ ᱯᱤᱫᱟᱹᱨ ᱢᱮᱱᱟᱜ ᱠᱚ, ᱨᱮᱸᱜᱮᱡ ᱜᱮᱭᱟ ᱵᱚᱱ, ᱥᱟᱱᱟᱢ ᱵᱚᱱ ᱵᱟᱲᱟᱭ ᱜᱮᱭᱟ, ᱞᱮᱠᱤᱱ ᱠᱩᱨᱩᱢᱩᱴᱩᱭᱟᱵᱚᱱ᱾ ᱦᱮᱸ᱾ ᱱᱚᱣᱟ ᱦᱟᱺᱰᱤ ᱯᱟᱹᱣᱨᱟᱹᱭ ᱵᱚᱱᱫ ᱠᱟᱜᱼᱟ, ᱱᱚᱣᱟ ᱫᱚ ᱯᱷᱤᱨ ᱟᱹᱰᱤ ᱵᱟᱲᱤᱭᱟ ᱜᱮ ᱪᱤᱠᱟᱣ ᱠᱟᱜᱼᱟ᱾ ᱟᱹᱰᱤ ᱵᱷᱟᱹᱜᱤ ᱪᱤᱠᱟᱣ ᱠᱟᱜᱼᱟ᱾ ᱱᱚᱣᱟ ᱣᱟᱡᱟ ᱛᱮᱜᱮ ᱟᱞᱮ ᱧᱮᱞᱮᱫ ᱠᱚᱣᱟᱞᱮ ᱡᱷᱟᱲᱠᱷᱚᱸᱰ ᱱᱤᱛ ᱠᱚ ᱱᱤᱞᱟᱹᱢ ᱪᱟᱵᱟᱭᱮᱱᱟ, ᱞᱮᱠᱤᱱ ᱚᱸᱰᱮ ᱞᱟᱹᱲᱦᱟᱹᱭ ᱵᱟᱠᱚ ᱫᱟᱲᱮᱭᱟᱜ ᱠᱟᱱᱛᱮ ᱱᱚᱜᱼᱚ ᱱᱚᱝᱠᱟ ᱠᱚ ᱱᱤᱞᱟᱹᱢ ᱪᱟᱵᱟᱭᱮᱱᱟ ᱮᱱᱛᱮ᱾ ᱞᱮᱠᱤᱱ ᱟᱞᱮ ᱱᱚᱜᱼᱚᱭ ᱵᱚᱱᱫ ᱟᱠᱟᱫ ᱛᱮ ᱱᱚᱣᱟ ᱞᱮ ᱥᱟᱨᱦᱟᱣ ᱫᱮ ᱠᱟᱱᱟ᱾ ᱞᱮᱠᱤᱱ ᱢᱤᱫᱴᱷᱮᱡ ᱛᱷᱚᱲᱟ ᱜᱟᱱ ᱞᱮ ᱠᱷᱟᱴᱚ ᱠᱟᱱᱟ ᱡᱮ ᱚᱱᱟᱢ ᱵᱚᱱᱫ ᱠᱮᱫᱟ, ᱢᱟᱱᱟᱜ ᱠᱟᱱ ᱜᱮᱭᱟᱞᱮ, ᱞᱮᱠᱤᱱ ᱚᱱᱟ ᱨᱮᱦᱚᱸ ᱥᱚᱝᱥᱳᱫᱷᱚᱱ ᱢᱮ᱾ ᱪᱮᱫᱟᱜ ᱡᱮᱢ ᱵᱟᱲᱟᱭ ᱜᱮᱭᱟ, ᱦᱚᱲ ᱦᱚᱯᱚᱱ ᱫᱚ, ᱥᱟᱱᱛᱟᱞ ᱫᱚ ᱜᱚᱡ ᱜᱩᱨᱩ ᱠᱷᱚᱡ ᱡᱚᱱᱚᱢᱚᱜ ᱫᱷᱟᱹᱵᱤᱡ ᱦᱟᱺᱰᱤ ᱯᱟᱹᱣᱨᱟᱹ ᱪᱚᱰᱚᱨ ᱡᱟᱹᱨᱩᱲ ᱠᱟᱱᱟ᱾ ᱛᱚ ᱚᱱᱟᱨᱮ ᱥᱚᱝᱥᱳᱫᱷᱚᱱ ᱞᱟᱹᱜᱤᱫ ᱦᱚᱸᱞᱮ ᱠᱟᱛᱷᱟ ᱞᱮ ᱫᱚᱦᱚᱭᱟ᱾ ᱟᱨ ᱱᱤᱭᱟᱹ ᱞᱮ ᱢᱮᱱᱟ ᱵᱚᱞᱮ ᱟᱞᱮ ᱦᱟᱺᱰᱤ ᱯᱟᱹᱣᱨᱟᱹ ᱡᱮᱭᱥᱮ ᱠᱚ ᱛᱤᱠᱤᱭᱮᱫ ᱠᱟᱱ ᱛᱟᱞᱮ ᱛᱮ, ᱚᱱᱟ ᱟᱫᱷᱟᱨ ᱛᱮ ᱵᱚᱞᱮ ᱟᱞᱮ ᱛᱚ ᱨᱳᱡᱽᱜᱟᱨ ᱵᱟᱹᱱᱩᱜᱼᱟ, ᱵᱚᱱᱫᱚ ᱪᱟᱵᱟᱭᱮᱱᱟ᱾ ᱦᱮᱸ, ᱛᱚ ᱵᱚᱱᱫᱚ ᱪᱟᱵᱟᱭᱮᱱ ᱠᱷᱟᱱ ᱟᱞᱮ ᱨᱳᱡᱽᱜᱟᱨ ᱞᱮ ᱠᱷᱚᱡᱚᱜ ᱠᱟᱱᱟ, ᱵᱚᱞᱮ ᱨᱳᱡᱽᱜᱟᱨ ᱮᱢᱟᱣᱟᱞᱮ ᱢᱮ, ᱡᱮᱢᱚᱱ ᱚᱱᱟ ᱞᱮ ᱵᱟᱹᱲᱤᱡ ᱠᱟᱹᱢᱤ ᱞᱮ ᱵᱟᱹᱜᱤ ᱠᱟᱛᱮ ᱟᱞᱮ ᱥᱟᱹᱦᱤ ᱨᱳᱡᱽᱜᱟᱨ ᱞᱮ ᱠᱟᱹᱢᱤ ᱫᱟᱲᱮᱭᱟᱜ᱾ ᱟᱹᱰᱤ ᱱᱟᱯᱟᱭ, ᱟᱹᱰᱤ ᱥᱟᱨᱦᱟᱣ ᱡᱮ ᱩᱱᱟᱹᱜ ᱴᱟᱭᱤᱢ ᱮᱢ ᱮᱱᱟ᱾ ᱚᱱᱟ ᱥᱟᱶ ᱥᱟᱶᱛᱮ ᱟᱹᱫᱤᱵᱟᱹᱥᱤ ᱵᱤᱠᱟᱥ ᱯᱚᱨᱤᱥᱚᱫ, ᱚᱠᱟ ᱫᱚ ᱯᱟᱨᱴᱤ ᱵᱤᱥᱮᱥ ᱫᱚ ᱵᱟᱝ, ᱦᱚᱲ ᱦᱚᱯᱚᱱᱟᱜ ᱢᱤᱫᱴᱟᱝ ᱯᱚᱨᱤᱥᱚᱫ ᱵᱮᱱᱟᱣ ᱠᱟᱛᱮ ᱢᱤᱫ ᱢᱮᱱ, ᱢᱤᱫ ᱟᱲᱟᱝ, ᱢᱤᱫ ᱛᱟᱲᱟᱢ, ᱡᱩᱫᱤ ᱡᱚᱛᱚ ᱦᱚᱲ ᱦᱚᱯᱚᱱ ᱠᱚᱵᱚᱱ ᱞᱟᱜᱟᱣ ᱞᱮᱱᱠᱷᱟᱱ ᱟᱨ ᱵᱚᱱ ᱠᱩᱨᱩᱢᱩᱴᱩ ᱞᱮᱠᱷᱟᱱ, ᱦᱤᱡᱩᱜ ᱠᱟᱱ ᱯᱤᱲᱦᱤ ᱫᱚ ᱟᱹᱰᱤ ᱥᱩᱠᱟᱱ ᱡᱤᱱᱫᱮᱜᱤ ᱠᱚ ᱵᱤᱛᱟᱹᱣ ᱛᱟᱵᱚᱱᱟ᱾ ᱱᱚᱜᱼᱚ ᱱᱚᱣᱟ ᱜᱮ ᱡᱟᱹᱥᱛᱤ ᱠᱟᱭᱛᱮ ᱜᱚᱨᱚᱡᱽ ᱟᱨ ᱨᱮᱸᱜᱮᱡ ᱫᱚ ᱟᱵᱚ ᱦᱚᱲ ᱦᱚᱯᱚᱱ ᱠᱚ ᱡᱚᱞᱚᱜ ᱠᱟᱱ ᱛᱟᱵᱚᱱᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ, ᱴᱷᱤᱠ ᱜᱮᱭᱟ᱾ ᱟᱨ ᱠᱚ ᱵᱷᱤᱰᱤᱭᱳ ᱨᱮ ᱧᱟᱯᱟᱢᱚᱜᱼᱟ᱾ ᱟᱹᱰᱤ ᱢᱚᱡᱽ ᱮᱱᱛᱮ ᱜᱚᱢᱠᱮ ᱵᱟᱵᱟᱭ ᱞᱟᱹᱭ ᱠᱮᱫ ᱛᱟᱵᱚᱱᱟ ᱵᱚᱞᱮ ᱟᱹᱰᱤ, ᱵᱚᱞᱮ ᱟᱵᱚ ᱵᱤᱦᱟᱨ ᱨᱮ ᱤᱞᱮᱠᱥᱚᱱ ᱟᱹᱰᱤ